ᱛᱮᱦᱮᱧ ᱫᱚ ᱨᱚᱱᱚᱲ ᱯᱩᱛᱷᱤ ᱠᱷᱚᱱ ᱵᱚᱱ ᱧᱮᱞᱟ, ᱨᱚᱱᱚᱲ ᱯᱩᱛᱷᱤ ᱨᱮᱱᱟᱜ 10 ᱟᱱᱟᱜ ᱥᱟᱦᱴᱟ᱾ ᱟᱨ ᱱᱚᱣᱟ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱨᱚᱱᱚᱲ ᱯᱩᱛᱷᱤ ᱠᱟᱱᱟ᱾ ᱱᱚᱰᱮ ᱡᱟᱦᱟᱸᱧ ᱞᱟᱹᱭ ᱟᱵᱚ ᱠᱟᱱᱟ, ᱱᱚᱣᱟ ᱫᱚ ᱯᱟᱹᱴᱷᱩᱣᱟᱹ ᱠᱚ ᱞᱟᱹᱜᱤᱫ, ᱡᱟᱦᱟᱸᱭ ᱠᱚ ᱯᱟᱲᱦᱟᱜ ᱠᱟᱱᱟ ᱟᱨ ᱱᱚᱣᱟ ᱠᱚ ᱵᱟᱝ ᱠᱚ ᱧᱟᱢ ᱴᱷᱤᱠ ᱫᱟᱲᱮᱭᱟᱜ ᱠᱟᱱᱟ, ᱩᱱᱠᱩ ᱠᱚ ᱥᱤᱞᱮᱵᱟᱥ ᱥᱟᱛᱟᱢ ᱫᱤᱥᱟᱹ ᱠᱟᱛᱮ ᱜᱮ ᱱᱚᱰᱮᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱨᱚᱱᱚᱲ ᱯᱩᱛᱷᱤ ᱨᱮᱱᱟᱜ 10 ᱟᱱᱟᱜ ᱥᱟᱦᱴᱟ ᱵᱚᱱ ᱧᱮᱞᱟ᱾ ᱚᱱᱟᱨᱮ ᱚᱞ ᱟᱠᱟᱱᱟ, ᱚᱞ ᱠᱚ ᱨᱮᱭᱟᱜ ᱜᱟᱵᱟᱱ᱾ ᱡᱟᱦᱟᱸ ᱞᱮᱠᱟᱛᱮ ᱠᱷᱚᱸᱡᱟ ᱤᱫᱤ ᱠᱟᱛᱮ ᱡᱚᱲᱟᱣ ᱢᱤᱫ ᱨᱚᱲ ᱜᱮ ᱜᱟᱵᱟᱱ᱾ ᱢᱟᱞᱟ ᱠᱚ ᱥᱩᱛᱟᱹᱢ ᱛᱮᱵᱚ ᱜᱟᱵᱟᱱᱟ, ᱚᱱᱠᱟᱛᱮ ᱢᱟᱞᱟ ᱵᱚ ᱵᱮᱱᱟᱣᱟ᱾ ᱚᱞ ᱠᱚᱦᱚᱸ ᱚᱱᱠᱟᱜᱮ ᱨᱟᱦᱟ ᱟᱲᱟᱝ ᱛᱮᱵᱚ ᱜᱟᱵᱟᱱ ᱤᱫᱤᱭᱟ, ᱟᱫᱚ ᱨᱚᱲ ᱠᱚ ᱵᱮᱱᱟᱣᱟ᱾ ᱯᱟᱨᱦᱟᱲ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ, ᱨᱟᱲᱟᱝ ᱠᱮᱪᱮᱫ ᱟᱲᱟᱝ᱾ ᱚᱞ ᱠᱚᱨᱮ ᱫᱚ ᱨᱟᱦᱟ ᱟᱲᱟᱝ, ᱨᱟᱲᱟᱝ ᱠᱮᱪᱮᱫ ᱟᱲᱟᱝ᱾ ᱚᱞ ᱠᱚᱨᱮ ᱫᱚ ᱨᱟᱦᱟ ᱟᱲᱟᱝ ᱫᱚ ᱟᱡ ᱟᱡ ᱛᱮᱜᱮᱭ ᱥᱟᱵ ᱜᱚᱫᱟ᱾ ᱚᱱᱮ ᱚᱛ ᱚᱛᱚ, ᱚᱛ ᱟᱛᱟ, ᱚᱛ ᱤᱛᱤ, ᱚᱛ ᱩᱛᱩ, ᱚᱛ ᱮᱛᱮ, ᱚᱛ ᱚ ᱛᱚ᱾ ᱮᱴᱟᱜᱟᱜ ᱠᱚᱨᱮ ᱦᱚᱸ ᱚᱱᱠᱟ ᱜᱮ ᱵᱟᱭ ᱴᱷᱟᱠᱮᱫ ᱵᱟᱲᱟᱜᱼᱟ᱾ ᱥᱩᱢᱟᱹᱫ ᱛᱟᱹᱯᱩ ᱟᱲᱟᱝ ᱨᱮᱜᱮ ᱱᱟᱥᱮ ᱴᱷᱟᱠᱮᱫ ᱧᱚᱜᱚᱜᱼᱟ᱾ ᱚᱱᱟᱨᱮ ᱚᱦᱚᱫ ᱢᱮᱱᱮᱱ ᱨᱟᱦᱟ ᱟᱲᱟᱝ ᱨᱮᱭᱟᱜ ᱛᱚᱲ ᱠᱟᱹᱴᱤᱡ ᱦᱚᱸ ᱵᱟᱹᱱᱩᱜ ᱛᱮ, ᱟᱫᱚ ᱢᱮᱱᱮᱠ ᱨᱟᱦᱟ ᱟᱲᱟᱝ ᱜᱮ ᱡᱚᱲᱟᱣᱟᱜ ᱠᱷᱟᱱ ᱚᱱᱟ ᱫᱚ ᱚᱱᱟ ᱛᱮᱜᱮ ᱛᱚᱞᱚᱜᱚᱜᱼᱟ᱾ ᱚᱱᱟ ᱫᱟᱲᱮ ᱛᱮ ᱚᱱᱟ ᱟᱹᱱᱩᱡ ᱨᱚᱲᱚᱜᱚᱜᱼᱟ᱾ ᱚᱱᱟ ᱞᱮᱠᱟᱛᱮ ᱟᱵᱚ ᱵᱚ ᱨᱚᱲ ᱠᱟᱱᱟ, ᱢᱮᱱᱟᱵᱚ, ᱨᱚᱜ ᱮ ᱠᱟᱱᱟᱭ, ᱨᱚᱜᱮ ᱠᱟᱱᱟᱭ, ᱚᱜ ᱨᱮ ᱮ ᱡᱚᱲᱟᱣ ᱮᱱᱛᱮ ᱜᱮ ᱮᱱᱟ᱾ ᱟᱨᱦᱚᱸ ᱵᱚ ᱢᱮᱱᱟ, ᱜᱚᱡ ᱮ ᱠᱟᱱᱟᱭ, ᱜᱚᱡᱮ ᱠᱟᱱᱟᱭ, ᱟᱡ ᱨᱮ ᱮ ᱡᱚᱲᱟᱣ ᱮᱱᱛᱮ ᱡᱮ ᱮᱱᱟ᱾ ᱟᱨᱦᱚᱸ ᱵᱚ ᱢᱮᱱᱟ, ᱩᱫ ᱤᱧ ᱠᱟᱱᱟᱭ, ᱩᱫᱤᱧ ᱠᱟᱱᱟᱭ, ᱩᱫ ᱨᱮ ᱤ ᱡᱚᱲᱟᱣ ᱮᱱᱛᱮ ᱫᱤ ᱮᱱᱟ᱾ ᱟᱨᱦᱚᱸ ᱵᱚ ᱢᱮᱱᱟ, ᱟᱵᱚᱜ ᱠᱟᱱᱟᱭ, ᱟᱵᱚᱜ ᱠᱟᱱᱟᱭ, ᱚᱵ ᱨᱮ ᱳ ᱡᱚᱲᱟᱣ ᱮᱱᱛᱮ ᱵᱚ ᱮᱱᱟ᱾ ᱚᱱᱠᱟᱜᱮ ᱡᱚᱛᱚ ᱨᱟᱦᱟ ᱛᱮᱜᱮ ᱚᱱᱟ ᱟᱹᱱᱩᱡ ᱡᱚᱛᱚ ᱛᱟᱹᱯᱩ ᱟᱲᱟᱝ ᱚᱞ ᱠᱚ ᱟᱲᱟᱝ ᱤᱫᱤᱜ ᱠᱟᱱᱟ᱾ ᱩᱱ ᱡᱚᱦᱚᱜ ᱫᱚ ᱚᱦᱚᱫ ᱨᱮᱭᱟᱜ ᱞᱟᱹᱠᱛᱤ ᱫᱚ ᱵᱟᱹᱱᱩᱜᱼᱟ᱾ ᱚᱱᱟ ᱫᱚ ᱨᱟᱦᱟ ᱟᱲᱟᱝ ᱛᱮ ᱞᱚᱴᱚᱢᱚᱜᱼᱟ᱾ ᱥᱩᱢᱟᱹᱫ ᱚᱠᱟᱨᱮ ᱛᱟᱹᱯᱩ ᱟᱲᱟᱝ ᱯᱟᱨᱦᱟᱲᱚᱜ ᱞᱟᱹᱠᱛᱤᱜᱼᱟ, ᱩᱱ ᱡᱚᱦᱚᱜ ᱜᱮ ᱚᱱᱟ ᱚᱦᱚᱫ ᱫᱚ ᱞᱟᱜᱟᱛᱚᱜᱼᱟ᱾ ᱢᱤᱢᱤᱫᱴᱟᱝ ᱨᱚᱲ ᱜᱟᱵᱟᱱ ᱠᱚᱨᱮ ᱚᱦᱚᱫ ᱨᱮᱭᱟᱜ ᱞᱟᱹᱠᱛᱤ ᱫᱚ ᱢᱮᱱᱟᱜ ᱜᱮᱭᱟ᱾ ᱟᱵᱚ ᱵᱚ ᱨᱚᱲᱟ ᱞᱩᱜᱽᱲᱤ, ᱠᱟᱨᱟᱡᱽ, ᱟᱢᱵᱽᱲᱟ, ᱵᱟᱫᱽᱲᱟ, ᱢᱮᱱᱮᱠ ᱞᱩᱜᱽᱲᱤ, ᱠᱟᱨᱟᱡᱽ, ᱵᱟᱲᱟ, ᱟᱢᱲᱟ ᱫᱚ ᱵᱟᱝᱜᱮ, ᱚᱱᱮ ᱚᱱᱠᱟᱱᱟᱜ ᱠᱚᱨᱮ ᱫᱚ ᱚᱦᱚᱫ ᱦᱚᱸ ᱜᱟᱵᱟᱱ ᱢᱮᱥᱟᱜ ᱜᱮᱭᱟ᱾ ᱚᱦ ᱦᱚᱸ ᱚᱱᱠᱟᱜᱮ ᱡᱟᱦᱟᱸ ᱠᱮᱪᱮᱫ ᱟᱲᱟᱝ ᱜᱮ ᱮᱫᱨᱮ ᱵᱟᱝ ᱟᱫᱷᱮᱨ ᱚᱪᱚᱭ ᱨᱮᱭᱟᱜ ᱞᱟᱹᱠᱛᱤ ᱛᱟᱦᱮᱱᱟ, ᱚᱸᱰᱮ ᱜᱮ ᱞᱟᱜᱟᱛᱚᱜᱼᱟ, ᱢᱮᱱᱮᱠ ᱟᱜᱷᱟᱬ, ᱡᱷᱟᱨᱱᱟ, ᱱᱟᱛᱮ ᱮᱢᱟᱱ ᱠᱚ᱾ ᱱᱤᱭᱟᱹ ᱛᱟᱭᱚᱢ 12 ᱟᱱᱟᱜ ᱥᱟᱦᱴᱟ ᱨᱮᱵᱚᱱ ᱧᱮᱞᱟ ᱞᱟᱹᱠᱛᱤ ᱞᱮᱠᱟᱱ ᱛᱤᱱᱤᱱ ᱨᱚᱲ ᱟᱨ ᱚᱱᱟ ᱨᱮᱭᱟᱜ ᱢᱮᱱᱮᱛ᱾ ᱟᱹᱲᱟᱹ᱾ ᱟᱹᱲᱟᱹ ᱫᱚ ᱟᱵᱚ ᱪᱮᱫ ᱵᱚᱱ ᱢᱮᱛᱟᱜ ᱠᱟᱱᱟ? ᱢᱤᱢᱤᱫᱴᱟᱝ ᱡᱟᱭ ᱡᱤᱱᱤᱥ, ᱥᱟᱰᱮ, ᱠᱟᱹᱢᱤ ᱵᱟᱝᱠᱷᱟᱱ ᱟᱹᱭᱟᱹ ᱮᱢᱟᱱ ᱠᱚ ᱨᱮᱭᱟᱜ ᱧᱩᱛᱩᱢ ᱨᱚᱲ ᱜᱮ ᱟᱹᱲᱟᱹ ᱵᱚ ᱢᱮᱛᱟᱜᱼᱟ᱾ ᱟᱹᱲ ᱠᱷᱚᱱ ᱜᱮ ᱟᱹᱲᱟᱹ ᱦᱩᱭ ᱟᱠᱟᱱᱟ᱾ ᱟᱹᱲ ᱛᱮᱫᱚ ᱪᱮᱫ ᱦᱚᱸ ᱵᱟᱭ ᱵᱩᱡᱷᱟᱹᱜᱼᱟ᱾ ᱟᱹᱲᱟᱹ ᱛᱮᱫᱚ ᱡᱤᱱᱤᱥ ᱛᱮᱫ ᱟᱨ ᱚᱱᱟ ᱨᱮᱭᱟᱜ ᱫᱟᱲᱮ ᱟᱨ ᱛᱟᱨᱠᱚ ᱛᱮᱫ ᱵᱩᱡᱷᱟᱹᱜᱼᱟ᱾ ᱟᱵᱚ ᱵᱚ ᱨᱚᱲᱟ, ᱦᱟᱹᱠᱩ ᱫᱚ ᱫᱟᱜ ᱨᱮᱠᱚ ᱛᱟᱦᱮᱱᱟ᱾ ᱱᱚᱰᱮ ᱦᱟᱹᱠᱩ ᱫᱚ ᱫᱟᱜ ᱨᱮᱠᱚ ᱛᱟᱦᱮᱱᱟ, ᱱᱚᱣᱟ ᱠᱚᱫᱚ ᱢᱤᱢᱤᱫ ᱜᱚᱴᱟᱝ ᱟᱹᱲᱟᱹ ᱠᱟᱱᱟ᱾ ᱟᱹᱭᱟᱹᱛ᱾ ᱟᱹᱰᱤ ᱜᱚᱴᱟᱝ ᱟᱹᱲᱟᱹ ᱨᱚᱲ ᱢᱤᱫ ᱠᱟᱛᱮ ᱢᱤᱫ ᱜᱚᱴᱟᱝ ᱟᱹᱭᱟᱹ ᱨᱮᱭᱟᱜ ᱠᱟᱛᱷᱟ ᱨᱚᱲ ᱯᱩᱨᱟᱹᱣ ᱫᱚ ᱟᱹᱭᱟᱹᱛ ᱠᱟᱱᱟ᱾ ᱟᱵᱚ ᱵᱚ ᱨᱚᱲᱟ, ᱟᱹᱰᱤ ᱟᱸᱴ ᱨᱮᱸᱜᱮᱡ ᱤᱧ ᱠᱟᱱᱟ᱾ ᱱᱚᱣᱟ ᱨᱮ ᱟᱹᱰᱤ ᱜᱚᱴᱟᱝ ᱟᱹᱲᱟᱹ ᱢᱮᱱᱟᱜᱼᱟ᱾ ᱚᱱᱟ ᱠᱚ ᱨᱚᱲ ᱢᱤᱫ ᱠᱟᱛᱮ ᱡᱤᱣᱤ ᱦᱚᱲᱢᱚ ᱨᱮ ᱛᱟᱨᱠᱚᱜ ᱠᱟᱱ ᱟᱹᱭᱟᱹ ᱨᱮᱭᱟᱜ ᱠᱟᱛᱷᱟ ᱯᱷᱚᱴᱮᱞᱚᱜ ᱠᱟᱱᱟ ᱟᱨ ᱠᱟᱛᱷᱟ ᱛᱮᱫ ᱦᱚᱸ ᱵᱩᱡᱷᱟᱹᱣ ᱯᱩᱨᱟᱹᱜ ᱠᱟᱱᱟ᱾ ᱱᱚᱣᱟ ᱯᱩᱨᱟᱹᱣ ᱠᱟᱛᱷᱟ ᱫᱚ ᱟᱹᱭᱟᱹᱛ ᱵᱚ ᱢᱮᱛᱟᱜ ᱠᱟᱱᱟ᱾ ᱠᱟᱛᱷᱟ᱾ ᱟᱹᱰᱤ ᱜᱚᱴᱟᱝ ᱟᱹᱭᱟᱹᱛ ᱡᱚᱲᱟᱣ ᱛᱚᱸᱜᱮ ᱠᱟᱛᱮ ᱢᱤᱢᱤᱫ ᱜᱚᱴᱟᱝ ᱠᱟᱹᱢᱤ ᱨᱮᱭᱟᱜ, ᱜᱷᱚᱴᱚᱱ ᱨᱮᱭᱟᱜ ᱵᱟᱝᱠᱷᱟᱱ ᱞᱟᱹᱭ ᱨᱮᱭᱟᱜ ᱞᱟᱹᱭ ᱯᱩᱨᱟᱹᱣ ᱨᱚᱲ ᱜᱮ ᱠᱟᱛᱷᱟ᱾ ᱜᱟᱛᱷᱟ᱾ ᱥᱮᱨᱮᱧ ᱜᱟᱱᱚᱜ ᱞᱮᱠᱟ ᱜᱟᱛᱷᱟᱣ ᱟᱠᱟᱱ ᱠᱟᱛᱷᱟ ᱜᱮ ᱜᱟᱛᱷᱟ᱾ ᱯᱚᱫ᱾ ᱠᱟᱛᱷᱟ ᱨᱮᱭᱟᱜ ᱢᱤᱢᱤᱫ ᱛᱚᱸᱜᱮ ᱟᱨ ᱵᱟᱝᱠᱷᱟᱱ ᱢᱤᱢᱤᱫ ᱦᱟᱹᱴᱤᱧ ᱫᱚ ᱯᱚᱫ ᱠᱟᱱᱟ᱾ ᱢᱮᱱ ᱟᱠᱚ, ᱢᱤᱫ ᱵᱟᱨ ᱯᱚᱫ ᱠᱟᱛᱷᱟ ᱞᱟᱹᱭ ᱟᱞᱮ ᱢᱮ᱾ ᱚᱱᱟ ᱯᱚᱫ ᱫᱚ ᱠᱟᱛᱷᱟ ᱨᱮᱭᱟᱜ ᱢᱤᱫ ᱠᱮᱪᱟᱜ᱾ ᱠᱷᱚᱫ᱾ ᱜᱟᱛᱷᱟ ᱵᱟᱝ ᱥᱮᱨᱮᱧ ᱫᱩᱨᱟᱹᱝ ᱨᱮᱭᱟᱜ ᱢᱤᱢᱤᱫ ᱛᱚᱸᱜᱮ ᱵᱟᱝᱠᱷᱟᱱ ᱢᱤᱢᱤᱫ ᱦᱟᱹᱴᱤᱧ ᱜᱮ ᱠᱷᱚᱫ᱾ ᱢᱮᱱ ᱟᱠᱚ, ᱢᱤᱫ ᱠᱷᱚᱫ ᱥᱮᱨᱮᱧ ᱞᱟᱹᱭ ᱟᱞᱮ ᱢᱮ᱾ ᱚᱱᱟ ᱠᱷᱚᱫ ᱫᱚ ᱜᱟᱛᱷᱟ ᱨᱮᱭᱟᱜ ᱢᱤᱫ ᱠᱮᱪᱟᱜ᱾ ᱠᱟᱛᱷᱱᱤ᱾ ᱠᱟᱛᱷᱟ ᱠᱚ ᱨᱮᱭᱟᱜ ᱥᱟᱢᱴᱟᱣ ᱛᱮᱫ ᱫᱚ ᱠᱟᱛᱷᱱᱤ᱾ ᱜᱟᱛᱷᱱᱤ᱾ ᱠᱟᱛᱷᱟ ᱠᱚ ᱨᱮᱭᱟᱜ ᱥᱟᱢᱴᱟᱣ ᱛᱮᱫ ᱫᱚ ᱜᱟᱛᱷᱱᱤ᱾ ᱡᱟᱭ᱾ ᱠᱟᱛᱷᱟ ᱨᱮᱭᱟᱜ ᱡᱤᱱᱤᱥ ᱛᱮᱫ ᱟᱨ ᱵᱟᱝ ᱡᱟᱝ ᱛᱮᱫ ᱜᱮ ᱡᱟᱭ ᱫᱚ᱾ ᱥᱟᱛᱟᱢ᱾ ᱡᱟᱭ ᱨᱮᱭᱟᱜ ᱩᱱᱩᱫᱩᱜ ᱜᱮ ᱥᱟᱛᱟᱢ᱾ ᱥᱟᱹᱭᱟᱹᱛ᱾ ᱟᱹᱭᱟᱹᱛ ᱠᱚ ᱥᱟᱡᱟᱣ ᱜᱟᱱ ᱟᱨ ᱡᱚᱲᱟᱣ ᱜᱟᱱ ᱚᱪᱚᱭ ᱨᱮᱭᱟᱜ ᱫᱟᱲᱮ ᱟᱨ ᱛᱟᱹᱨ ᱫᱚ ᱥᱟᱹᱭᱟᱹᱛ᱾ ᱥᱟᱹᱭᱟᱹᱛ ᱫᱚ ᱟᱨᱦᱚᱸ ᱟᱹᱰᱤ ᱞᱮᱠᱟ ᱵᱚ ᱧᱩᱛᱩᱢᱟᱜ ᱠᱟᱱᱟ᱾ ᱥᱟᱶᱦᱟᱭᱮᱫ ᱵᱚᱱᱟᱭ ᱢᱮᱱᱛᱮ ᱥᱟᱶᱦᱮᱫ, ᱥᱟᱶ ᱨᱮᱭᱟᱜ ᱠᱟᱱᱟ ᱢᱮᱱᱛᱮ ᱥᱟᱶᱦᱮᱫ, ᱥᱮᱬᱟᱭᱮᱫ ᱵᱚᱱᱟᱭ ᱢᱮᱱᱛᱮ ᱥᱟᱹᱭᱟᱹᱛ᱾ ᱯᱚᱱᱚᱲ᱾ ᱯᱚᱱᱚᱲ ᱯᱟᱲᱦᱟᱣ ᱠᱚ ᱪᱮᱫᱚᱜ ᱨᱮᱭᱟᱜ ᱠᱟᱛᱷᱟ ᱜᱮ ᱯᱚᱱᱚᱲ᱾ ᱯᱚᱱᱚᱲ, ᱜᱮᱭᱟᱱ ᱥᱮᱭᱟᱱ ᱜᱩᱱ ᱵᱤᱨᱫᱟᱹ ᱠᱚ ᱢᱮᱱᱟᱜ ᱨᱮᱭᱟᱜ ᱠᱟᱛᱷᱟ ᱟᱨ ᱚᱱᱟ ᱨᱮᱭᱟᱜ ᱫᱟᱲᱮ ᱦᱚᱸ᱾ ᱠᱚᱱᱚᱲ, ᱥᱤᱵᱤᱞ ᱥᱚᱲᱚᱢ ᱠᱟᱛᱷᱟ ᱟᱨ ᱜᱷᱚᱴᱚᱱ ᱠᱚ ᱢᱮᱱᱟᱜ ᱨᱮᱭᱟᱜ ᱠᱟᱛᱷᱟ ᱟᱨ ᱚᱱᱟ ᱨᱮᱭᱟᱜ ᱫᱟᱲᱮ ᱦᱚᱸ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱤᱭᱟᱹ ᱛᱟᱭᱚᱢ ᱟᱨᱵᱚᱱ ᱧᱮᱞᱟ ᱱᱟᱦᱟᱜ ᱨᱚᱱᱚᱲ ᱯᱩᱛᱷᱤ ᱨᱮᱱᱟᱜ 14 ᱟᱱᱟᱜ ᱥᱟᱦᱴᱟ ᱨᱮ ᱟᱹᱭᱟᱹᱛ ᱨᱮ ᱞᱟᱜᱟᱛᱚᱜ ᱪᱤᱠᱷᱱᱟᱹ ᱠᱚ, ᱟᱹᱲᱟᱹ ᱠᱚ ᱨᱮᱭᱟᱜ ᱯᱟᱹᱨᱤᱥ, ᱱᱚᱣᱟ ᱠᱚ ᱛᱟᱭᱚᱢ ᱫᱟᱨᱟᱢ ᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾